ᱧᱟᱢ ᱟᱠᱟᱫᱮᱭᱟ, ᱱᱚᱰᱮ ᱢᱮᱱᱟᱭ ᱛᱟᱵᱚᱱᱟ ᱢᱚᱱᱳᱨᱚᱧᱡᱚᱱ ᱢᱩᱨᱢᱩ᱾ ᱟᱨ ᱱᱩᱭ ᱦᱚᱸ ᱟᱹᱰᱤ ᱦᱚᱲ ᱜᱮᱵᱚᱱ ᱧᱮᱞ ᱟᱠᱟᱫᱮᱭᱟ᱾ ᱟᱨ ᱟᱡᱟᱜ ᱢᱚᱪᱟ ᱠᱷᱚᱱ ᱜᱮ ᱱᱟᱦᱟᱜ ᱱᱤᱛᱚᱜ ᱵᱚᱱ ᱟᱸᱡᱚᱢᱟ, ᱟᱡ ᱴᱷᱮᱱ ᱠᱷᱚᱱ ᱜᱮ᱾ ᱡᱟᱦᱟᱸᱭ ᱠᱚ ᱟᱢᱟᱜ ᱯᱨᱚᱯᱷᱟᱭᱤᱞ ᱠᱚ ᱧᱮᱞ ᱵᱟᱲᱟ ᱟᱠᱟᱫᱟ ᱥᱮ ᱟᱹᱰᱤ ᱡᱟᱭᱜᱟ ᱜᱮᱢ ᱫᱟᱬᱟ ᱟᱠᱟᱫᱟ, ᱛᱤᱨᱭᱳ ᱚᱨᱚᱝ ᱥᱮ ᱱᱮᱛᱟᱨ ᱢᱟ ᱟᱨᱦᱚᱸ ᱡᱩᱫᱟᱹ ᱞᱮᱠᱟᱱ ᱦᱚᱲ ᱛᱮᱫᱚ ᱵᱚᱱ ᱢᱮᱱᱟ, ᱢᱤᱫ ᱠᱟᱛᱷᱟ ᱛᱮᱵᱚᱱ ᱢᱮᱱᱟ ᱯᱮᱯᱲᱮᱫ᱾ ᱥᱟᱦᱮᱵ ᱯᱮᱯᱲᱮᱫ᱾ ᱦᱳᱭ, ᱥᱟᱦᱮᱵ ᱯᱮᱯᱲᱮᱫ᱾ ᱟᱫᱚ ᱱᱚᱣᱟ ᱠᱚᱨᱮᱱᱟᱜ ᱦᱚᱸ ᱧᱩᱛᱩᱢ ᱡᱩᱫᱟᱹ ᱡᱩᱫᱟᱹ ᱢᱮᱱᱟᱜᱼᱟ, ᱢᱮᱱᱠᱷᱟᱱ ᱵᱤᱥᱮᱥ ᱠᱟᱭᱛᱮ ᱤᱧ ᱫᱚ ᱛᱤᱨᱭᱳ ᱥᱮᱫ ᱜᱤᱧ ᱪᱟᱞᱟᱜ ᱠᱟᱱᱟ᱾ ᱱᱚᱣᱟ ᱤᱭᱟᱹ ᱛᱮᱜᱮ ᱛᱤᱨᱭᱳ ᱥᱮᱫ ᱫᱚ ᱮᱦᱚᱵ ᱨᱮᱧ ᱪᱟᱞᱟᱜ ᱠᱟᱱᱟ᱾ ᱯᱟᱥᱮᱡ ᱚᱸᱰᱮ ᱠᱷᱚᱡ ᱜᱮ ᱟᱢᱟᱜ ᱮᱛᱚᱦᱚᱵ ᱫᱚ᱾ ᱟᱨ ᱱᱚᱜᱼᱚᱭ ᱡᱮ ᱮᱛᱚᱦᱚᱵ, ᱚᱠᱟ ᱞᱮᱠᱟᱨᱮ ᱱᱚᱣᱟᱢ ᱪᱮᱫ ᱟᱠᱟᱫᱟ ᱥᱮ ᱪᱮᱫ ᱞᱮᱠᱟᱛᱮᱢ ᱪᱮᱫ ᱟᱠᱟᱫᱟ, ᱟᱨ ᱱᱩᱱᱟᱹᱜ ᱜᱟᱱ ᱟᱢᱮᱢ ᱦᱩᱫᱤᱥ ᱫᱟᱲᱮ ᱟᱠᱟᱣᱟᱫ ᱛᱟᱦᱮᱱᱟ ᱥᱮ ᱵᱟᱝ? ᱛᱮᱦᱮᱧ ᱟᱢ ᱡᱟᱦᱟᱸ ᱡᱟᱭᱜᱟ ᱨᱮ ᱦᱮᱱᱟᱢ ᱛᱟᱵᱚᱱᱟ, ᱱᱩᱱᱟᱹᱜ ᱞᱟᱹᱴᱩ ᱡᱟᱭᱜᱟ ᱨᱮᱢ ᱦᱮᱡ ᱫᱟᱲᱮᱭᱟᱜᱼᱟ, ᱱᱚᱜᱼᱚ ᱱᱚᱣᱟ ᱩᱭᱦᱟᱹᱨ ᱪᱮᱫ ᱞᱮᱠᱟ ᱛᱟᱦᱮᱸ ᱠᱟᱱᱟ? ᱦᱮᱸ, ᱡᱚᱦᱟᱨ᱾ ᱤᱧ ᱫᱚ ᱢᱚᱱᱳᱨᱚᱧᱡᱚᱱ᱾ ᱦᱚᱭᱛᱳ ᱡᱚᱛᱚ ᱦᱚᱲ ᱠᱚ ᱧᱮᱞ ᱠᱟᱫᱤᱧᱟ ᱥᱮ ᱛᱤᱱᱟᱹᱜ ᱵᱟᱠᱚ ᱧᱮᱞ ᱠᱟᱫᱤᱧ ᱨᱮᱦᱚᱸ, ᱟᱫᱚ ᱤᱧ ᱫᱚ ᱱᱤᱛ ᱫᱚ ᱠᱳᱞᱠᱟᱛᱟ ᱯᱩᱞᱤᱥ ᱨᱮᱜᱮ ᱢᱤᱱᱟᱹᱧᱟ, ᱟᱨ ᱚᱱᱟ ᱨᱮᱦᱚᱸ ᱢᱤᱣᱡᱤᱠ ᱥᱮᱠᱥᱚᱱ ᱨᱮᱜᱮ ᱢᱤᱱᱟᱹᱧᱟ, ᱟᱨ ᱤᱧ ᱪᱚᱨᱪᱟ ᱤᱫᱤ ᱠᱮᱫ ᱛᱮ ᱱᱤᱭᱟᱹ ᱡᱟᱭᱜᱟ ᱨᱤᱧ ᱥᱮᱴᱮᱨ ᱟᱠᱟᱱ ᱛᱟᱵᱚᱱᱟ᱾ ᱟᱫᱚ ᱟᱹᱰᱤ ᱛᱟᱭᱚᱢ ᱥᱮᱫ ᱵᱚᱱ ᱨᱩᱣᱟᱹᱲ ᱞᱮᱱ ᱜᱮ, ᱡᱮ ᱚᱠᱟ ᱠᱷᱚᱱ ᱤᱧ ᱪᱮᱫ ᱠᱮᱫᱟ, ᱪᱤᱠᱟᱛᱤᱧ ᱪᱮᱫ ᱠᱮᱫᱟ᱾ ᱟᱨ ᱯᱟᱹᱦᱤᱞ ᱫᱚ ᱛᱤᱨᱭᱳ ᱥᱮ ᱯᱮᱱᱴᱚᱲ ᱵᱟᱱᱟᱢ ᱟᱨ ᱥᱟᱶᱛᱮ ᱥᱟᱠᱟᱢ, ᱥᱟᱠᱟᱢ ᱛᱮᱦᱚᱸ ᱢᱤᱣᱡᱤᱠ ᱵᱮᱱᱟᱜᱼᱟ, ᱚᱱᱟ ᱫᱚ ᱵᱮᱱᱟᱣ ᱞᱮᱜᱟ ᱠᱤᱫᱟᱹᱧ᱾ ᱥᱮ ᱟᱨᱦᱚᱸ ᱚᱱᱠᱟᱱᱟᱜ ᱛᱮᱦᱚᱸ ᱢᱤᱣᱡᱤᱠ ᱵᱮᱱᱟᱜᱼᱟ, ᱚᱱᱟ ᱦᱚᱸᱧ ᱵᱮᱱᱟᱣ ᱞᱮᱜᱟ ᱠᱮᱫᱟ᱾ ᱢᱮᱱᱠᱷᱟᱱ ᱱᱤᱛ ᱫᱚ ᱩᱱᱟᱹᱜ ᱫᱚ ᱡᱚᱛᱚ ᱫᱚ ᱯᱟᱥᱮᱡ ᱵᱟᱹᱧ ᱩᱫᱩᱜ ᱫᱟᱲᱮᱭᱟᱵᱚᱱᱟ᱾ ᱟᱫᱚ ᱯᱟᱹᱦᱤᱞ ᱛᱤᱨᱭᱳ ᱛᱮᱜᱮ, ᱟᱫᱚᱧ ᱚᱨᱚᱝ ᱟᱸᱡᱚᱢ ᱵᱚᱱ ᱠᱷᱟᱱ ᱯᱟᱥᱮᱡ ᱟᱨᱦᱚᱸ ᱢᱚᱡᱽ ᱦᱩᱭ ᱠᱚᱜᱼᱟ, ᱥᱮ ᱪᱮᱫ ᱞᱮᱠᱟ? ᱮᱠᱫᱚᱢ, ᱮᱠᱫᱚᱢ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱟᱵᱚ ᱫᱚ ᱚᱱᱮ ᱠᱚ ᱢᱮᱱ ᱟᱠᱟᱫ ᱞᱮᱠᱟ, ᱟᱵᱚᱣᱟᱜ ᱦᱚᱲ ᱦᱚᱯᱚᱱᱟᱜ ᱢᱟᱭᱟᱝ ᱨᱮᱫᱚ ᱨᱟᱹᱥᱠᱟᱹ ᱜᱮ ᱵᱷᱤᱡᱟᱹᱣ ᱢᱮᱱᱟᱜᱼᱟ᱾ ᱦᱮᱸ, ᱟᱫᱚ ᱴᱷᱤᱠ ᱜᱮᱭᱟ᱾ ᱟᱪᱪᱷᱟ, ᱢᱤᱫᱴᱮᱱ ᱫᱚᱝ ᱛᱮᱜᱮᱧ ᱮᱦᱚᱵ ᱠᱟᱜ ᱨᱮᱜᱮ᱾ ᱱᱚᱣᱟ ᱫᱚ ᱜᱩᱯᱤ ᱴᱟᱺᱰᱤ ᱨᱮᱱᱟᱜ ᱢᱤᱫᱴᱮᱱ ᱴᱤᱭᱩᱱ ᱠᱟᱱᱟ᱾ ᱥᱮ ᱤᱧ ᱚᱠᱟ ᱥᱚᱢᱚᱭ ᱤᱧ ᱪᱮᱫ ᱞᱮᱫᱟ, ᱚᱱᱟ ᱥᱚᱢᱚᱭ ᱱᱚᱣᱟᱴᱟᱜ, ᱱᱚᱣᱟ ᱚᱠᱟᱴᱟᱜ ᱴᱤᱭᱩᱱ ᱤᱧ ᱵᱟᱡᱟᱣ ᱠᱮᱫ, ᱱᱤᱭᱟᱹ ᱴᱤᱭᱩᱱ ᱪᱮᱫ ᱞᱟᱹᱜᱤᱫ ᱫᱚ ᱯᱟᱥᱮᱡ ᱢᱤᱫ ᱪᱟᱸᱫᱳ ᱜᱟᱱ ᱞᱟᱜᱟᱣ ᱫᱤᱧ ᱛᱟᱦᱮᱱᱟ᱾ ᱟᱫᱚ ᱱᱚᱣᱟ ᱫᱚ ᱵᱚᱞᱮ ᱩᱱ ᱥᱚᱢᱚᱭ ᱛᱤᱱᱟᱹᱜ ᱠᱚᱲᱟ ᱠᱚᱧ ᱧᱮᱞᱮᱫ ᱠᱚ ᱛᱟᱦᱮᱱᱟ, ᱛᱤᱨᱭᱳ ᱚᱨᱚᱝ ᱮᱫ ᱛᱟᱦᱮᱱᱟ᱾ ᱟᱫᱚ ᱱᱚᱝᱠᱟ ᱫᱚ ᱯᱨᱚᱛᱷᱚᱢ ᱨᱮᱠᱚ ᱚᱨᱚᱝ ᱠᱟᱫᱟ᱾ ᱚᱱᱟ ᱫᱚ ᱥᱟᱵ ᱠᱟᱜ ᱢᱮ ᱥᱮ ᱤᱧᱟᱹᱜ ᱦᱩᱫᱤᱥ ᱨᱮ ᱛᱟᱦᱟᱸ ᱨᱮ ᱛᱟᱦᱮᱸ ᱨᱮᱱᱟᱜ ᱢᱤᱫᱴᱮᱱ ᱚᱝᱥᱚ ᱠᱟᱱ ᱜᱮᱭᱟ ᱛᱤᱨᱭᱳ ᱨᱮᱭᱟᱜ᱾ ᱟᱫᱚ ᱟᱨ ᱢᱤᱫ ᱫᱚᱢ ᱤᱧ ᱚᱨᱚᱝ ᱫᱟ, ᱤᱱᱟᱹᱜᱮ᱾ ᱱᱮᱛᱟᱨ ᱫᱚ ᱵᱟᱝ ᱟᱸᱡᱚᱢᱚᱜᱼᱟ, ᱛᱤᱨᱭᱳ ᱚᱨᱚᱝ ᱜᱮ ᱵᱟᱠᱚ ᱵᱟᱲᱟᱭ ᱠᱟᱱ ᱛᱟᱵᱚᱱᱟ᱾ ᱟᱫᱚ ᱱᱤᱛ ᱫᱚ ᱢᱤᱫᱴᱮᱱ ᱫᱚᱝ ᱤᱧ ᱟᱸᱡᱚᱢ ᱦᱚᱪᱚᱭᱮᱫ ᱵᱚᱱᱟ᱾ ᱦᱮᱸ, ᱥᱟᱹᱨᱤᱜᱮ ᱤᱧ ᱫᱚ ᱠᱟᱹᱴᱤᱡ ᱥᱚᱢᱚᱭ ᱫᱚ ᱥᱠᱩᱞ ᱫᱚ ᱟᱛᱳ ᱴᱚᱞᱟ ᱨᱮᱱᱟᱜ ᱜᱮ ᱯᱨᱟᱭᱢᱟᱨᱤ ᱥᱠᱩᱞ, ᱟᱨ ᱚᱸᱰᱮ ᱠᱷᱚᱱ ᱜᱮ ᱦᱟᱭ ᱥᱠᱩᱞ ᱫᱷᱟᱹᱵᱤᱡ ᱥᱮ ᱠᱚᱞᱮᱡᱽ ᱫᱷᱟᱹᱵᱤᱡ ᱦᱚᱸ᱾ ᱟᱫᱚ ᱚᱱᱮ ᱡᱮ ᱯᱨᱟᱭᱢᱟᱨᱤ ᱥᱠᱩᱞ ᱨᱮ ᱟᱴᱷᱣᱟᱨ ᱫᱤᱱ ᱢᱤᱫᱴᱮᱱ ᱪᱷᱩᱴᱤ ᱧᱟᱢᱚᱜ ᱠᱟᱱ ᱛᱟᱦᱮᱱᱟ᱾ ᱟᱫᱚ ᱚᱱᱟ ᱟᱴᱷᱣᱟᱨ ᱫᱤᱱ ᱫᱚ ᱤᱧ ᱫᱚ ᱜᱩᱯᱤ ᱴᱟᱺᱰᱤ ᱮᱱᱦᱤᱞᱳᱜ ᱫᱚ ᱤᱧ ᱦᱚᱸᱧ ᱪᱟᱞᱟᱜ ᱠᱟᱱ ᱛᱟᱦᱮᱱᱟ ᱟᱨ ᱚᱸᱰᱮ ᱜᱮ ᱱᱚᱣᱟ ᱠᱚᱫᱚᱧ ᱪᱮᱫ ᱮᱫ ᱠᱟᱱ ᱛᱟᱦᱮᱱᱟ ᱟᱨ ᱩᱱᱠᱩ ᱥᱚᱸᱜᱮ ᱛᱮᱜᱮ᱾ ᱢᱚᱛᱞᱚᱵ, ᱱᱚᱰᱮ ᱚᱠᱟᱴᱟᱜ ᱮᱢ ᱞᱟᱹᱭ ᱠᱮᱫᱟ, ᱚᱱᱟ ᱛᱷᱚᱲᱟ ᱜᱟᱱᱤᱧ ᱠᱩᱞᱤ ᱧᱚᱜ ᱠᱟᱱᱟ᱾ ᱮᱱᱛᱮᱫ ᱥᱚᱢ ᱠᱷᱚᱡ ᱥᱚᱱᱤᱵᱟᱨ ᱢᱟ ᱥᱠᱩᱞ, ᱨᱚᱵᱤᱵᱟᱨ ᱢᱟ ᱪᱷᱩᱴᱤ, ᱚᱱᱟᱢ ᱞᱟᱹᱭ ᱠᱮᱫᱟ᱾ ᱟᱨ ᱨᱚᱵᱤᱵᱟᱨ ᱫᱚ ᱟᱨᱦᱚᱸ ᱤᱭᱟᱹᱜ ᱠᱟᱱ ᱛᱟᱦᱮᱱᱟ, ᱢᱮᱱᱠᱷᱟᱱ ᱨᱚᱵᱤᱵᱟᱨ ᱫᱤᱱ ᱦᱚᱸ ᱟᱢᱟᱜ ᱫᱚ ᱪᱷᱩᱴᱤ ᱫᱚ ᱵᱟᱝ ᱛᱟᱦᱮᱸ ᱠᱟᱱᱟ᱾ ᱵᱟᱝ, ᱚᱱᱟ ᱫᱚ ᱤᱧ ᱞᱟᱹᱜᱤᱫ᱾ ᱮᱱᱦᱤᱞᱳᱜ ᱦᱚᱸ ᱤᱧ ᱫᱚᱧ ᱪᱮᱫ ᱮᱫ ᱠᱟᱱ ᱛᱟᱦᱮᱱᱟ ᱜᱩᱯᱤ ᱴᱟᱺᱰᱤ ᱨᱮᱱᱟᱜ᱾ ᱚᱱᱟ ᱥᱟᱶᱛᱮ ᱟᱭᱢᱟ ᱠᱤᱪᱷᱩ ᱛᱟᱦᱮᱸ ᱠᱟᱱᱟ᱾ ᱜᱩᱴᱤ ᱮᱱᱮᱡ ᱠᱚ, ᱛᱟᱨᱯᱚᱨᱮ ᱠᱟᱹᱴᱩᱵ ᱛᱮ ᱩᱱᱠᱩ ᱞᱟᱹᱴᱩ ᱞᱟᱹᱴᱩ ᱢᱟᱨᱵᱮᱞ, ᱫᱷᱤᱨᱤ ᱜᱩᱞᱤ, ᱚᱱᱟ ᱜᱟᱛᱮ, ᱚᱱᱠᱟᱱᱟᱜ ᱟᱭᱢᱟ ᱠᱤᱪᱷᱩ ᱚᱸᱰᱮᱱᱟᱜ ᱢᱤᱫᱴᱮᱱ ᱟᱞᱟᱫᱟ ᱟᱨᱦᱚᱸ ᱨᱟᱹᱥᱠᱟᱹ ᱛᱟᱦᱮᱸ ᱠᱟᱱᱟ ᱜᱩᱯᱤ ᱴᱟᱺᱰᱤ ᱨᱮᱦᱚᱸ᱾ ᱚᱱᱟ ᱦᱚᱸ ᱤᱧ ᱫᱚᱧ ᱮᱴᱮᱱᱰ ᱠᱟᱜ ᱛᱮ ᱟᱨᱤᱧ ᱵᱩᱡᱷᱟᱹᱣ ᱠᱟᱫᱟ, ᱩᱱᱠᱩ ᱥᱚᱸᱜᱮᱧ ᱜᱟᱛᱮ ᱠᱟᱱᱟ᱾ ᱟᱫᱚ ᱩᱱ ᱠᱷᱚᱱ ᱜᱮ ᱱᱚᱣᱟ ᱛᱤᱨᱭᱳ ᱫᱚᱧ ᱪᱮᱫ ᱠᱟᱫᱟ, ᱢᱮᱱᱠᱷᱟᱱ ᱠᱞᱟᱥᱤᱠᱮᱞ ᱵᱷᱟᱵᱮ ᱫᱚ ᱵᱟᱝ, ᱚᱸᱰᱮᱱᱟᱜ ᱚᱱᱠᱟ ᱞᱮᱠᱟ᱾ ᱟᱫᱚ ᱠᱳᱞᱠᱟᱛᱟ ᱨᱮ ᱦᱮᱡ ᱠᱟᱛᱮ ᱫᱚ ᱟᱫᱚ ᱱᱚᱣᱟ ᱠᱚ ᱡᱤᱱᱤᱥ ᱟᱨᱦᱚᱸᱧ ᱢᱚᱰᱤᱯᱷᱟᱭ ᱠᱮᱫ ᱛᱮ ᱱᱚᱜᱼᱚᱭ ᱱᱤᱛ ᱫᱚ ᱠᱞᱟᱥᱤᱠᱮᱞ ᱵᱷᱟᱵᱮᱧ ᱪᱮᱫ ᱠᱮᱫᱟ᱾ ᱟᱨ ᱠᱞᱟᱥᱤᱠᱮᱞ ᱵᱷᱟᱵᱮ ᱜᱤᱧ ᱵᱟᱡᱟᱣ ᱮᱫᱟ, ᱥᱮ ᱱᱤᱛ ᱟᱨᱦᱚᱸᱧ ᱪᱮᱫ ᱟᱠᱚ ᱠᱟᱱᱟ᱾ ᱤᱧ ᱴᱷᱮᱱ ᱠᱚ ᱪᱮᱫ ᱮᱫᱟ, ᱟᱭᱢᱟ ᱥᱴᱩᱰᱮᱱᱴ ᱢᱮᱱᱟᱜ ᱠᱚ ᱛᱤᱧᱟ᱾ ᱵᱷᱟᱭᱳᱞᱤᱱ ᱦᱚᱸ ᱱᱚᱰᱮ ᱦᱮᱡ ᱠᱟᱛᱮ ᱜᱤᱧ ᱪᱮᱫ ᱠᱮᱫᱟ᱾ ᱱᱚᱝᱠᱟ ᱞᱮᱠᱟᱧ ᱪᱮᱫ ᱠᱮᱫᱟ ᱡᱮ ᱩᱱ ᱥᱚᱢᱚᱭ ᱨᱮᱱᱟᱜ ᱰᱤᱭᱩᱴᱤ ᱫᱚ ᱛᱷᱚᱲᱟ ᱯᱷᱟᱨᱟᱠ ᱧᱚᱜ ᱛᱟᱦᱮᱸ ᱠᱟᱱᱟ᱾ 94-5 ᱥᱟᱞ ᱠᱚᱨᱮ ᱫᱚ ᱩᱱᱟᱹᱜ ᱰᱤᱭᱩᱴᱤ ᱫᱚ ᱵᱟᱝ, ᱪᱟᱯ ᱵᱟᱝ ᱛᱟᱦᱮᱸ ᱠᱟᱱ ᱛᱟᱞᱮᱭᱟ ᱠᱳᱞᱠᱟᱛᱟ ᱯᱩᱞᱤᱥ ᱨᱮ᱾ ᱟᱫᱚ ᱤᱧ ᱫᱚ ᱥᱚᱢᱚᱭ ᱵᱟᱹᱧ ᱱᱚᱥᱴᱚᱭᱮᱫ ᱛᱟᱦᱮᱱᱟ, ᱡᱮ ᱤᱧ ᱛᱤᱱᱟᱹᱜ ᱯᱷᱟᱸᱠᱟ ᱴᱟᱭᱤᱢ ᱤᱧ ᱧᱟᱢᱮᱫ ᱛᱟᱦᱮᱱᱟ, ᱚᱱᱟᱛᱮ ᱡᱟᱦᱟᱱᱟᱜ ᱠᱚᱧ ᱪᱤᱠᱟᱹᱭᱮᱫ ᱛᱟᱦᱮᱱᱟ᱾ ᱩᱱ ᱨᱮᱜᱮ ᱜᱤᱴᱟᱨᱤᱧ ᱥᱟᱵ ᱠᱮᱫᱟ᱾ ᱜᱤᱴᱟᱨ ᱨᱮ ᱢᱚᱱ ᱵᱟᱝ ᱯᱮᱨᱮᱡ ᱞᱮᱱ ᱛᱤᱧ ᱫᱚ ᱵᱷᱟᱭᱳᱞᱤᱱᱤᱧ ᱪᱮᱫ ᱠᱮᱫᱟ᱾ ᱟᱨ ᱵᱟᱹᱲᱛᱤ ᱠᱟᱛᱮ ᱩᱫᱽᱜᱟᱹᱣ ᱤᱧ ᱧᱟᱢ ᱞᱮᱫᱟ᱾ ᱱᱩᱭ ᱤᱧ ᱯᱟᱱᱛᱮ ᱨᱮ ᱢᱮᱱᱟᱭ, ᱱᱩᱭ ᱨᱮᱱ ᱵᱟᱦᱚᱧᱦᱟᱨ᱾ ᱟᱫᱚ ᱩᱱᱤ ᱡᱮᱦᱮᱛᱩ ᱢᱩᱨᱢᱩᱭ ᱛᱟᱦᱮᱸ ᱠᱟᱱᱟ ᱟᱨ ᱢᱤᱫ ᱥᱮᱠᱥᱚᱱ ᱞᱤᱧ ᱯᱟᱲᱟᱣ ᱮᱱᱛᱮ, ᱟᱫᱚ ᱟᱹᱰᱤ ᱟᱸᱴᱮ ᱫᱩᱞᱟᱹᱲ ᱫᱤᱧ ᱠᱟᱱ ᱛᱟᱦᱮᱱᱟ, ᱤᱧ ᱦᱚᱸ ᱢᱩᱨᱢᱩᱧ ᱛᱟᱦᱮᱸ ᱠᱟᱱᱛᱮ᱾ ᱟᱫᱚ ᱮᱠᱫᱚᱢ ᱦᱩᱰᱤᱧ ᱵᱚᱭᱦᱟ ᱞᱮᱠᱟ ᱩᱱᱤ ᱫᱚ ᱫᱚᱦᱚ ᱞᱤᱫᱤᱧᱟ, ᱢᱟᱱᱮ ᱟᱜᱽᱞᱮ ᱨᱟᱠᱷᱟ ᱡᱮᱴᱟᱠᱮ ᱵᱚᱞᱮ᱾ ᱟᱨ ᱢᱚᱡᱽ ᱢᱚᱡᱽ ᱦᱩᱫᱤᱥ ᱪᱤᱱᱛᱟᱹ, ᱢᱚᱡᱽ ᱰᱟᱦᱟᱨ ᱛᱮ ᱤᱫᱤ ᱫᱚ ᱩᱱᱤ ᱜᱮ ᱪᱮᱫ ᱟᱹᱫᱤᱧ ᱛᱟᱦᱮᱱᱟ ᱪᱟᱞᱟᱜ ᱨᱮᱭᱟᱜ᱾ ᱟᱫᱚ ᱩᱱ ᱨᱮᱜᱮ ᱵᱷᱟᱭᱳᱞᱤᱱ ᱠᱚᱧ ᱥᱮᱬᱟ ᱠᱮᱫᱟ᱾ ᱟᱨ ᱜᱨᱮᱰ 5 ᱠᱮᱫᱟᱹᱧ, ᱱᱤᱛ ᱫᱚ ᱞᱚᱱᱰᱚᱱ ᱠᱟᱱ ᱛᱤᱧᱟᱹ, ᱞᱚᱱᱰᱚᱱ ᱵᱳᱨᱰ ᱠᱷᱚᱡ᱾ ᱯᱟᱥᱮᱡ ᱟᱹᱣᱨᱤᱧ ᱟᱸᱡᱚᱢ ᱠᱚᱣᱟ ᱦᱚᱲ ᱠᱚᱫᱚ ᱡᱮ ᱱᱩᱱᱟᱹᱜ ᱵᱷᱟᱭᱳᱞᱤᱱ ᱦᱚᱸ ᱢᱤᱫᱴᱮᱱ ᱰᱤᱯᱞᱳᱢᱟ ᱨᱮ ᱡᱮ ᱱᱩᱱᱟᱹᱜ ᱞᱟᱦᱟ᱾ ᱡᱟᱭᱦᱳᱠ, ᱱᱤᱱᱟᱹᱜ ᱫᱷᱟᱹᱵᱤᱡ ᱤᱧ ᱪᱮᱫ ᱠᱮᱫᱟ᱾ ᱟᱨ ᱤᱱᱟᱹ ᱠᱟᱛᱮᱫ ᱱᱚᱜᱼᱚ ᱱᱟ ᱠᱚᱵᱚᱱ ᱧᱮᱞᱮᱫ ᱠᱟᱱ ᱱᱚᱝᱠᱟᱱᱟᱜ ᱵᱟᱡᱽᱱᱟ ᱠᱚ, ᱱᱚᱣᱟ ᱦᱚᱸ ᱟᱨᱦᱚᱸ ᱤᱧᱟᱹᱜ ᱚᱯᱷᱤᱥ ᱨᱮᱜᱮᱧ ᱧᱟᱢ ᱠᱮᱫᱟ᱾ ᱟᱨ ᱚᱱᱟ ᱥᱮᱠᱥᱚᱱ ᱨᱮᱜᱮ ᱱᱤᱛ ᱫᱚ ᱵᱟᱦᱟᱞ ᱢᱤᱱᱟᱹᱧᱟ᱾ ᱵᱚᱞᱮ, ᱚᱠᱟᱴᱟᱜ ᱟᱢᱮᱢ ᱪᱮᱫ ᱟᱠᱟᱫ ᱛᱟᱦᱮᱸ ᱠᱟᱱ ᱠᱟᱹᱴᱤᱡ ᱩᱢᱮᱨ ᱨᱮ, ᱛᱟᱭᱱᱚᱢ ᱛᱮ ᱛᱤᱱᱨᱮ ᱵᱟᱹᱭ ᱵᱟᱹᱭᱛᱮ ᱦᱟᱨᱟ ᱵᱩᱨᱩᱜ ᱥᱟᱶ ᱥᱟᱶ ᱥᱚᱸᱜᱮ ᱛᱮ ᱟᱨᱦᱚᱸ ᱮᱴᱟᱜ ᱠᱚᱦᱚᱸᱢ ᱪᱮᱫ ᱠᱮᱫᱟ, ᱟᱨ ᱥᱮ ᱟᱢᱟᱜ ᱪᱟᱹᱠᱨᱤ ᱡᱤᱵᱚᱱ ᱨᱮ ᱦᱮᱡ ᱠᱟᱛᱮ ᱨᱮᱦᱚᱸ ᱟᱨᱦᱚᱸ ᱱᱟᱣᱟ ᱛᱮ ᱱᱟᱣᱟᱱᱟᱜ ᱱᱚᱝᱠᱟ ᱟᱢᱮᱢ ᱪᱮᱫ ᱮᱫ ᱠᱟᱱᱟ, ᱟᱨᱦᱚᱸ ᱦᱩᱭ ᱫᱟᱲᱮᱭᱟᱜᱼᱟ ᱟᱨᱦᱚᱸ ᱱᱚᱝᱠᱟᱱᱟᱜ ᱡᱟᱦᱟᱸᱴᱟᱜ ᱫᱚ ᱵᱟᱢ ᱡᱚᱴᱮᱫ ᱛᱤᱭᱳᱜ ᱠᱟᱫᱟ ᱱᱤᱛ ᱦᱟᱹᱵᱤᱡ ᱛᱮ, ᱱᱚᱣᱟ ᱠᱚᱦᱚᱸ ᱟᱢᱟᱜ ᱢᱚᱱᱮᱨᱮ ᱯᱟᱥᱮᱡ ᱜᱩᱰᱜᱩᱰᱟᱹᱜ ᱠᱟᱱ ᱜᱮᱭᱟ ᱡᱮ ᱱᱚᱣᱟ ᱚᱠᱟ ᱞᱮᱠᱟᱨᱮᱧ ᱪᱮᱫ ᱞᱮᱠᱷᱟᱱ ᱵᱚᱞᱮ ᱤᱧᱤᱧ ᱠᱤᱥᱟᱹᱬᱚᱜᱼᱟ᱾ ᱢᱮᱱᱠᱷᱟᱱ ᱱᱚᱜᱼᱚᱭ ᱨᱮᱸᱜᱮᱡ ᱦᱮᱱᱟᱜ ᱛᱟᱢ, ᱱᱚᱜᱼᱚ ᱱᱚᱣᱟ ᱨᱮᱸᱜᱮᱡ ᱱᱮᱛᱟᱨ ᱠᱚ ᱜᱤᱫᱽᱨᱟᱹᱣᱟᱜ ᱟᱹᱰᱤ ᱠᱚᱢ ᱜᱮ ᱧᱮᱞᱚᱜᱼᱟ᱾ ᱟᱫᱚ ᱚᱠᱟ ᱞᱮᱠᱟᱱᱟᱜ ᱱᱚᱣᱟ ᱨᱮ ᱜᱩᱱ ᱢᱮᱱᱟᱜᱼᱟ ᱥᱮ ᱪᱮᱫ ᱯᱨᱚᱵᱷᱟᱵᱽ ᱠᱚ ᱢᱮᱱᱟᱜᱼᱟ, ᱱᱚᱜᱼᱚ ᱱᱚᱣᱟ ᱜᱟᱱ ᱛᱷᱚᱲᱟ ᱜᱟᱱ ᱞᱟᱹᱭ ᱛᱟᱵᱚᱱ ᱢᱮ᱾ ᱦᱮᱸ, ᱢᱤᱭᱩᱡᱤᱠ ᱪᱮᱛᱟᱱ ᱨᱮ ᱱᱤᱛ ᱫᱚ ᱠᱚ ᱰᱤᱯᱞᱳᱢᱟᱭᱮᱫᱟ, ᱟᱨ ᱢᱤᱭᱩᱡᱤᱠ ᱨᱮᱦᱚᱸ ᱢᱤᱫᱴᱮᱱ ᱵᱟᱧᱪᱟᱜ ᱯᱚᱱᱛᱷᱟ ᱢᱮᱱᱟᱜᱼᱟ᱾ ᱚᱱᱟ ᱫᱚ ᱡᱩᱫᱤ ᱟᱵᱚ ᱴᱷᱤᱠ ᱴᱷᱟᱠ ᱵᱚᱱ ᱚᱱᱟ ᱱᱤᱭᱮ ᱵᱚᱱ ᱪᱚᱨᱪᱟᱭ ᱠᱷᱟᱱ ᱵᱚᱱ ᱞᱟᱦᱟ ᱥᱮᱫ ᱵᱚᱱ ᱥᱮᱱ ᱫᱟᱲᱮᱭᱟᱜ ᱠᱷᱟᱱ, ᱛᱟᱦᱚᱞᱮ ᱱᱚᱣᱟ ᱨᱮᱦᱚᱸ ᱵᱟᱧᱪᱟᱣ ᱨᱮᱱᱟᱜ ᱢᱤᱫᱴᱮᱱ ᱩᱯᱟᱹᱭ ᱢᱮᱱᱟᱜᱼᱟ᱾ ᱪᱮᱫ ᱞᱮᱠᱟ ᱟᱵᱚ ᱫᱚ ᱵᱤᱥᱮᱥ ᱠᱟᱭᱛᱮ ᱟᱵᱚ ᱥᱟᱱᱛᱟᱞ ᱠᱚᱧ ᱧᱮᱞ ᱟᱠᱟᱫ ᱠᱚᱣᱟ ᱥᱮ ᱟᱵᱚᱨᱮᱱ ᱟᱛᱳ ᱴᱚᱞᱟ ᱠᱚᱨᱮ ᱯᱟᱲᱦᱟᱜ ᱠᱟᱱᱟ ᱠᱚ, ᱮᱠᱮᱱ ᱢᱤᱫᱴᱮᱱ ᱩᱫᱽᱫᱮᱥᱥᱚ ᱛᱟᱦᱮᱱᱟ, ᱤᱧ ᱫᱚᱧ ᱯᱩᱞᱤᱥᱚᱜ ᱟᱹᱧ, ᱢᱟᱦᱟᱥᱚᱭᱚᱜ ᱟᱹᱧ, ᱚᱱᱟ ᱫᱚ ᱟᱹᱰᱤ ᱵᱟᱹᱲᱛᱤ ᱛᱟᱦᱮᱱ ᱛᱟᱠᱚ᱾ ᱢᱮᱱᱠᱷᱟᱱ ᱟᱨᱦᱚᱸ ᱡᱮ ᱚᱱᱟ ᱛᱟᱞᱟᱨᱮ ᱡᱤᱱᱤᱥ ᱢᱮᱱᱟᱜᱼᱟ, ᱚᱱᱟ ᱡᱮ ᱞᱟᱹᱴᱩ ᱦᱩᱫᱟᱹ ᱥᱮᱫ, ᱤᱧᱡᱤᱱᱤᱭᱟᱨ ᱠᱚ, ᱤᱧ ᱦᱚᱸ ᱢᱤᱫᱴᱮᱱ ᱤᱧᱡᱤᱱᱤᱭᱟᱨ ᱤᱧ ᱵᱮᱱᱟᱜᱼᱟ, ᱥᱮ ᱤᱧᱟᱹᱜ ᱢᱤᱫᱴᱮᱱ ᱡᱤᱱᱤᱥ ᱤᱧ ᱵᱮᱱᱟᱣ ᱠᱟᱛᱮᱫ ᱤᱧ ᱚᱱᱟᱧ ᱩᱪᱷᱟᱹᱱ ᱫᱟᱲᱮᱭᱟᱜᱼᱟ ᱥᱮ ᱤᱧᱟᱹᱜ ᱠᱚ ᱧᱮᱞ ᱫᱟᱲᱮᱭᱟᱛᱤᱧᱟ, ᱚᱱᱠᱟᱱᱟᱜ ᱫᱚ ᱩᱱᱟᱹᱜ ᱫᱚ ᱯᱟᱥᱮᱡ ᱵᱟᱵᱚᱱ ᱤᱭᱟᱹᱭᱟ, ᱵᱟᱵᱚᱱ ᱪᱤᱱᱛᱟᱹᱭᱮᱫᱟ᱾ ᱠᱷᱟᱹᱞᱤ ᱢᱤᱫᱴᱮᱱ ᱫᱷᱟᱨᱟ ᱜᱤᱧ ᱧᱮᱞ ᱠᱟᱫᱟ, ᱢᱟᱦᱟᱥᱚᱭᱚᱜ ᱟᱹᱧ ᱟᱨ ᱯᱩᱞᱤᱥᱚᱜ ᱟᱹᱧ, ᱤᱱᱟᱹᱜ ᱫᱷᱟᱹᱵᱤᱡ ᱜᱮ ᱛᱟᱵᱚᱱᱟ᱾ ᱢᱮᱱᱠᱷᱟᱱ ᱟᱨᱦᱚᱸ ᱡᱮ ᱟᱨᱦᱚᱸ ᱟᱭᱢᱟ ᱡᱤᱱᱤᱥ ᱢᱮᱱᱟᱜᱼᱟ, ᱚᱱᱟ ᱵᱟᱧᱪᱟᱜ ᱰᱟᱦᱟᱨ ᱡᱟᱦᱟᱱᱟᱜ ᱛᱮᱜᱮ᱾ ᱟᱫᱚ ᱢᱤᱭᱩᱡᱤᱠ ᱨᱮᱦᱚᱸ ᱱᱚᱝᱠᱟ, ᱱᱚᱜᱼᱚᱭ ᱱᱚᱣᱟ ᱨᱮᱦᱚᱸ ᱢᱟᱥᱴᱟᱨ ᱰᱤᱜᱽᱨᱤ ᱠᱟᱛᱮᱫ ᱱᱚᱜᱼᱚᱭ ᱛᱮᱦᱮᱧ ᱫᱚ ᱱᱩᱠᱩ ᱵᱟᱯᱤ ᱞᱟᱦᱤᱲᱤ, ᱛᱟᱨᱯᱚᱨᱮ ᱱᱩᱠᱩ ᱟᱨ ᱰᱤ ᱵᱚᱨᱢᱚᱱ, ᱱᱩᱠᱩ ᱦᱚᱸ ᱢᱤᱭᱩᱡᱤᱠ ᱪᱮᱛᱟᱱ ᱨᱮ ᱠᱚ ᱢᱟᱥᱴᱟᱨ ᱰᱤᱜᱽᱨᱤ ᱠᱟᱛᱮ ᱰᱤᱨᱮᱠᱴᱚᱨ ᱠᱚ ᱦᱩᱭ ᱠᱟᱛᱮ ᱛᱮᱦᱮᱧ ᱩᱱᱟᱹᱜ ᱢᱚᱡᱽ ᱢᱤᱭᱩᱡᱤᱠ ᱠᱚ ᱵᱮᱱᱟᱣ ᱠᱮᱫ ᱛᱟᱵᱚᱱᱟ᱾ ᱦᱚᱲ ᱦᱚᱸ ᱯᱟᱥᱮᱡ ᱱᱚᱝᱠᱟᱱᱟᱜ ᱢᱤᱫᱴᱮᱱ ᱰᱤᱯᱞᱳᱢᱟ ᱠᱟᱛᱮ ᱟᱨᱦᱚᱸ ᱢᱚᱡᱽ ᱢᱚᱡᱽ ᱡᱤᱱᱤᱥ ᱵᱚᱱ ᱵᱮᱱᱟᱣ ᱫᱟᱲᱮ ᱠᱮᱭᱟ᱾ ᱢᱮᱱᱠᱷᱟᱱ ᱩᱱᱠᱩ ᱱᱤᱛ ᱚᱠᱟ ᱠᱚ ᱵᱮᱱᱟᱣ ᱮᱫᱟ, ᱮᱸᱰᱮ ᱫᱷᱟᱹᱵᱤᱡ ᱜᱮ, ᱫᱚᱝ ᱞᱟᱜᱽᱬᱮ ᱥᱚᱨᱦᱟᱭ ᱮᱸᱰᱮ ᱫᱷᱟᱹᱵᱤᱡ ᱜᱮ᱾ ᱢᱮᱱᱠᱷᱟᱱ ᱚᱱᱟᱨᱮ ᱟᱨᱦᱚᱸ ᱢᱚᱰᱤᱯᱷᱟᱭ ᱠᱟᱛᱮ ᱟᱨᱦᱚᱸ ᱢᱤᱫᱴᱮᱱ ᱠᱚᱨᱟᱥ ᱠᱚᱱᱥᱟᱨᱴ ᱞᱮᱠᱟᱱ ᱢᱤᱭᱩᱡᱤᱠ ᱦᱩᱭᱩᱜᱼᱟ᱾ ᱥᱮ ᱡᱩᱫᱤ ᱤᱧ ᱱᱤᱭᱟᱹ ᱚᱠᱛᱮ ᱨᱮ ᱟᱨᱦᱚᱸ ᱚᱱᱠᱟᱱ ᱢᱤᱭᱩᱡᱤᱥᱤᱭᱟᱱ ᱠᱚ ᱥᱚᱸᱜᱮ ᱡᱩᱫᱤᱧ ᱡᱚᱲᱟᱣ ᱫᱟᱲᱮᱭᱟᱜᱼᱟ ᱥᱮ ᱚᱱᱠᱟ ᱞᱮ ᱡᱚᱲᱟᱣ ᱫᱟᱲᱮᱭᱟᱜᱼᱟ, ᱤᱧ ᱢᱤᱫᱴᱮᱱ ᱤᱱᱰᱟᱥᱴᱨᱤ ᱵᱮᱱᱟᱣ ᱫᱟᱲᱮᱭᱟᱜᱼᱟ ᱤᱧᱟᱹᱜ ᱦᱩᱫᱤᱥ ᱨᱮ᱾ ᱟᱨ ᱚᱱᱟᱨᱮ ᱦᱚᱸ ᱢᱤᱫᱴᱮᱱ ᱟᱹᱰᱤ ᱢᱟᱨᱟᱝ ᱩᱯᱟᱹᱭ ᱥᱮ ᱟᱭ ᱨᱮᱱᱟᱜ ᱡᱟᱭᱜᱟ ᱦᱚᱸ ᱢᱮᱱᱟᱜᱼᱟ᱾ ᱱᱚᱣᱟ ᱢᱟ ᱟᱹᱰᱤ ᱱᱟᱯᱟᱭ ᱩᱭᱦᱟᱹᱨ ᱠᱟᱱᱟ᱾ ᱟᱨ ᱱᱮᱛᱟᱨ ᱠᱚ ᱜᱤᱫᱽᱨᱟᱹ ᱱᱚᱣᱟ ᱨᱮ ᱞᱟᱦᱟ ᱦᱤᱡᱩᱜ ᱟᱹᱰᱤ ᱜᱮ ᱡᱟᱹᱨᱩᱲ ᱢᱮᱱᱟᱜ ᱛᱟᱠᱚᱣᱟ᱾ ᱢᱮᱱᱠᱷᱟᱱ ᱟᱢ ᱡᱟᱦᱟᱸ ᱯᱳᱥᱴ ᱨᱮ ᱟᱢᱮᱢ ᱠᱟᱹᱢᱤᱭᱮᱫ ᱛᱟᱵᱚᱱᱟ, ᱱᱚᱣᱟ ᱯᱳᱥᱴ ᱨᱮ ᱞᱟᱦᱟᱛᱮ ᱱᱚᱝᱠᱟᱱᱟᱜ, ᱵᱚᱞᱮ ᱚᱱᱟ ᱦᱩᱫᱟᱹ ᱨᱮ ᱡᱟᱦᱟᱸᱭ ᱠᱚ ᱛᱟᱦᱮᱸ ᱠᱟᱱ ᱜᱮᱭᱟ ᱥᱮ ᱟᱢ ᱜᱮ ᱯᱟᱹᱦᱤᱞ ᱚᱱᱟ ᱦᱩᱫᱟᱹ ᱨᱮᱫᱚᱢ ᱦᱮᱡ ᱟᱠᱟᱱ ᱛᱟᱵᱚᱱᱟ? ᱤᱧ ᱱᱤᱭᱟᱹ ᱚᱠᱟᱴᱟᱜ ᱦᱩᱫᱟᱹ ᱨᱮ ᱱᱤᱛᱤᱧ ᱵᱟᱦᱟᱞ ᱟᱠᱟᱱ, 2 ᱵᱚᱪᱷᱚᱨ, 2.5 ᱵᱚᱪᱷᱚᱨ ᱜᱟᱱ ᱥᱮᱧ ᱦᱩᱭᱱᱟ᱾ ᱱᱤᱭᱟᱹ ᱦᱩᱫᱟᱹ ᱨᱮᱫᱚ ᱮᱠᱮᱱ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱩᱱᱤ ᱱᱩᱠᱩᱞ ᱢᱩᱨᱢᱩᱧ ᱞᱟᱹᱭ ᱠᱟᱱ, ᱱᱩᱭ ᱛᱮᱧᱟᱝ ᱨᱮᱱ ᱛᱚ ᱵᱟᱦᱧᱟᱨ ᱛᱮ ᱫᱟᱫᱟᱭ ᱛᱟᱦᱮᱸ ᱠᱟᱱᱟ᱾ ᱩᱱᱤ ᱫᱚ ᱯᱟᱭᱯᱟᱨ ᱵᱮᱱᱰ ᱢᱮᱡᱚᱨ, ᱩᱱ ᱥᱚᱢᱚᱭ ᱫᱚ ᱢᱮᱡᱚᱨ ᱠᱚ ᱢᱮᱛᱟ ᱠᱚ ᱠᱟᱱ ᱛᱟᱦᱮᱱᱟ᱾ ᱯᱟᱹᱦᱤᱞ ᱩᱱᱤ ᱜᱮ ᱛᱟᱦᱮᱸ ᱠᱟᱱᱟ, ᱢᱮᱱᱠᱷᱟᱱ ᱤᱧ ᱫᱚ ᱮᱴᱟᱜ ᱞᱮᱵᱮᱞ ᱛᱮ ᱵᱨᱟᱥ ᱵᱮᱱᱰ, ᱢᱟᱱᱮ ᱟᱭᱢᱟ ᱰᱷᱮᱨ ᱥᱤᱢᱯᱷᱚᱱᱤᱠ ᱤᱱᱥᱴᱨᱩᱢᱮᱱᱴ ᱪᱮᱛᱟᱱ ᱨᱮ, ᱥᱮᱠᱥᱳᱯᱷᱳᱱ, ᱯᱷᱞᱩᱴ, ᱵᱷᱟᱭᱳᱞᱤᱱ, ᱯᱷᱳᱱᱤᱭᱟᱢ, ᱴᱨᱚᱢᱵᱚᱱ, ᱚᱱᱠᱟᱱ ᱥᱤᱢᱯᱷᱚᱱᱤᱠ, ᱚᱱᱠᱟᱱ ᱴᱳᱴᱟᱞ ᱵᱮᱱᱰ ᱪᱮᱛᱟᱱ ᱨᱮᱱ ᱵᱮᱱᱰ ᱢᱟᱥᱴᱟᱨ ᱫᱚ ᱯᱟᱹᱦᱤᱞ ᱤᱧ ᱦᱩᱭᱱᱟ, ᱯᱟᱹᱦᱤᱞ ᱤᱧ ᱦᱩᱭᱱᱟ᱾ ᱟᱨ ᱱᱚᱣᱟ ᱨᱮᱱᱟᱜ ᱥᱚᱱᱢᱟᱱ ᱦᱚᱸ ᱡᱷᱟᱲᱜᱨᱟᱢ ᱨᱮ 2 ᱵᱚᱪᱷᱚᱨ ᱞᱟᱦᱟ ᱠᱚ ᱮᱢᱟᱣᱫᱤᱧᱟ᱾ ᱢᱮᱱᱠᱷᱟᱱ ᱩᱱᱠᱩ ᱫᱚᱠᱚ ᱪᱤᱠᱟᱹ ᱛᱮᱠᱚ ᱵᱟᱰᱟᱭ ᱠᱤᱫᱤᱧᱟ? ᱢᱮᱱᱠᱷᱟᱱ ᱤᱧᱟᱹᱜ ᱴᱚᱴᱷᱟ ᱨᱮᱱ ᱫᱚ ᱟᱨᱦᱚᱸ ᱵᱟᱠᱚ ᱵᱟᱰᱟᱭ ᱞᱤᱫᱤᱧᱟ, ᱢᱮᱱᱠᱷᱟᱱ ᱟᱹᱰᱤ ᱥᱟᱺᱜᱤᱧ ᱨᱮᱱ ᱦᱚᱲ ᱠᱚ ᱵᱟᱰᱟᱭ ᱠᱤᱫᱤᱧᱟ᱾ ᱟᱫᱚ ᱚᱱᱟᱜᱤᱧ ᱢᱮᱱᱟ, ᱪᱮᱫ ᱞᱮᱠᱟ ᱠᱚ ᱢᱮᱱᱟ, ᱫᱤᱵᱷᱟᱹ ᱢᱟᱨᱥᱟᱞ ᱫᱚ ᱥᱟᱺᱜᱤᱧ ᱛᱮᱜᱮ ᱢᱟᱨᱥᱟᱞᱚᱜᱼᱟ ᱟᱨ ᱧᱩᱛ ᱦᱟᱛᱟᱲ ᱜᱮ ᱛᱟᱦᱮᱱᱟ, ᱡᱩᱫᱤ ᱛᱷᱚᱲᱟ ᱵᱟᱝ ᱥᱚᱨᱟᱣ ᱞᱮᱱᱠᱷᱟᱱ᱾ ᱮᱠᱫᱚᱢ ᱥᱟᱹᱨᱤ ᱠᱟᱛᱷᱟ᱾ ᱱᱚᱣᱟ ᱫᱚ ᱫᱤᱣᱦᱟᱹ ᱥᱮ ᱰᱤᱰᱤᱭᱟᱹᱢ ᱢᱮᱱᱟ, ᱡᱩᱞ ᱞᱮᱠᱷᱟᱡ ᱫᱚ ᱛᱮ ᱚᱱᱟ ᱜᱚᱸᱰᱟ ᱨᱮᱫᱚ ᱩᱢᱩᱞ ᱜᱮ ᱛᱟᱦᱮᱱ ᱤᱭᱟᱹᱛᱮ ᱵᱟᱝ ᱢᱟᱨᱥᱟᱞᱚᱜᱼᱟ, ᱥᱟᱺᱜᱤᱧ ᱥᱮᱫ ᱜᱮ ᱢᱟᱨᱥᱟᱞ ᱞᱟᱦᱟᱜᱼᱟ᱾ ᱟᱹᱰᱤ ᱢᱚᱡᱽ ᱠᱟᱛᱷᱟ᱾ ᱢᱮᱱᱠᱷᱟᱱ ᱱᱚᱜᱼᱚᱭ ᱟᱢ ᱱᱚᱣᱟ ᱦᱩᱫᱟᱹ ᱨᱮ ᱯᱟᱹᱦᱤᱞ ᱫᱚᱢ ᱱᱚᱝᱠᱟᱱᱟᱜ ᱟᱢᱮᱢ ᱦᱮᱡ ᱮᱱ ᱛᱟᱵᱚᱱᱟ, ᱟᱨ ᱱᱤᱛ ᱠᱟᱛᱮᱫ ᱡᱟᱦᱟᱸᱴᱟᱜ ᱧᱮᱞᱚᱜ ᱠᱟᱱᱟ, ᱚᱵᱷᱟᱵᱽ, ᱵᱤᱥᱮᱥ ᱠᱟᱭᱛᱮ ᱟᱵᱚ ᱥᱚᱢᱟᱡᱽ ᱨᱮ ᱤᱧ ᱫᱩᱧ ᱢᱮᱱᱟ, ᱥᱮ ᱟᱢᱟᱜ ᱧᱮᱞ ᱞᱮᱠᱟᱛᱮ ᱛᱤᱱᱟᱹᱜ ᱜᱟᱱ ᱡᱩᱣᱟᱹᱱ ᱠᱚ ᱱᱚᱣᱟ ᱰᱟᱦᱟᱨ ᱛᱮᱠᱚ ᱛᱟᱲᱟᱢ ᱞᱟᱹᱜᱤᱫ ᱠᱚ ᱠᱩᱨᱩᱢᱩᱴᱩᱭᱮᱫ ᱠᱟᱱᱟ ᱥᱮ ᱱᱚᱣᱟ ᱵᱟᱰᱟᱭ ᱞᱟᱹᱜᱤᱫ ᱠᱚ ᱠᱩᱨᱩᱢᱩᱴᱩᱭᱮᱫᱟ? ᱦᱮᱸ, ᱦᱤᱡᱩᱜ ᱠᱟᱱ ᱜᱮᱭᱟ ᱠᱚ, ᱢᱮᱱᱠᱷᱟᱱ ᱤᱱᱟᱹ ᱥᱴᱮᱡᱽ, ᱚᱱᱟ ᱠᱟᱹᱴᱤᱡ ᱠᱟᱹᱴᱤᱡ ᱥᱴᱮᱡᱽ ᱥᱮ ᱵᱟᱯᱞᱟ ᱫᱷᱟᱹᱵᱤᱡ ᱠᱚ ᱥᱮᱴᱮᱨᱚᱜ ᱠᱟᱱᱟ, ᱢᱮᱱᱠᱷᱟᱱ ᱯᱩᱨᱟᱹᱣ ᱫᱚ ᱵᱟᱠᱚ ᱪᱮᱫ ᱮᱫᱟ᱾ ᱟᱨ ᱡᱩᱫᱤ ᱛᱤᱱᱟᱹᱜ ᱜᱟᱱ ᱠᱚ ᱪᱮᱫ ᱮᱫᱟ, ᱢᱮᱱᱠᱷᱟᱱ ᱟᱠᱚ ᱛᱮᱠᱚ ᱪᱮᱫ ᱮᱫᱟ᱾ ᱱᱚᱣᱟ ᱨᱮ ᱚᱱᱠᱟᱱ ᱢᱚᱡᱽ ᱴᱤᱪᱟᱨ ᱴᱷᱮᱱ ᱫᱚ ᱯᱟᱥᱮᱡ ᱵᱟᱠᱚ ᱪᱮᱫ ᱮᱫᱟ, ᱟᱨ ᱛᱤᱱᱟᱹᱜ ᱜᱟᱱ ᱠᱚ ᱪᱮᱫ ᱮᱫᱟ ᱟᱠᱚ ᱟᱠᱚ ᱛᱮ, ᱤᱱᱟᱹᱜ ᱫᱷᱟᱹᱵᱤᱡ ᱠᱚ ᱦᱤᱡᱩᱜ ᱠᱟᱱᱟ᱾ ᱢᱮᱱᱠᱷᱟᱱ ᱟᱹᱰᱤ ᱢᱚᱡᱽ ᱦᱩᱭᱩᱜ ᱠᱟᱱᱟ, ᱢᱮᱱᱠᱷᱟᱱ ᱚᱱᱟ ᱠᱷᱚᱡ ᱟᱨᱦᱚᱸ ᱢᱚᱡᱽ ᱦᱩᱭᱩᱜᱼᱟ, ᱚᱱᱟ ᱫᱚ ᱵᱟᱠᱚ ᱦᱩᱫᱤᱥ ᱛᱤᱭᱳᱜ ᱮᱫᱟ᱾ ᱢᱮᱱᱠᱷᱟᱱ ᱡᱩᱫᱤ ᱠᱚ ᱞᱟᱦᱟ ᱦᱤᱡᱩᱜᱼᱟ ᱟᱨ ᱠᱚ ᱵᱟᱰᱟᱭᱟ ᱱᱚᱣᱟ ᱨᱮᱱᱟᱜ ᱥᱤᱵᱤᱞ ᱛᱮ ᱥᱮ ᱚᱱᱟ ᱰᱤᱯᱞᱳᱢᱟ ᱤᱫᱤ ᱠᱟᱛᱮ, ᱛᱟᱦᱚᱞᱮ ᱟᱨᱦᱚᱸ ᱵᱮᱴᱟᱨ ᱫᱮᱱ ᱟᱨᱦᱚᱸ ᱢᱚᱡᱽ ᱥᱮᱫ ᱠᱚ ᱪᱷᱩᱴᱟᱹᱣ ᱫᱟᱲᱮᱭᱟᱜᱼᱟ᱾ ᱵᱚᱞᱮ ᱢᱤᱫ ᱠᱟᱛᱷᱟ ᱛᱮ ᱢᱮᱱ ᱜᱟᱱᱚᱜᱼᱟ, ᱱᱚᱣᱟ ᱨᱮ ᱫᱟᱹᱵᱤ ᱛᱮᱫ ᱛᱤᱱᱟᱹᱜ ᱥᱤᱵᱤᱞᱟ, ᱵᱚᱞᱮ ᱛᱤᱱᱟᱹᱜ ᱥᱤᱵᱤᱞᱟᱜ ᱢᱮᱱᱟᱜᱼᱟ ᱱᱚᱰᱮ ᱜᱟᱵᱤ ᱛᱮᱫ, ᱱᱚᱣᱟ ᱜᱟᱵᱤ ᱨᱮ, ᱱᱚᱜᱼᱚ ᱱᱚᱣᱟ ᱜᱮ, ᱚᱱᱟ ᱜᱟᱵᱤ ᱜᱮ ᱟᱹᱣᱨᱤ ᱠᱚ ᱯᱟᱥᱮᱡ ᱠᱚ ᱪᱚᱯᱚᱡ ᱧᱟᱢᱟ ᱥᱮ ᱠᱚ ᱡᱚᱢ ᱧᱟᱢᱟ᱾ ᱟᱨ ᱟᱵᱚᱣᱟᱜ ᱢᱤᱭᱩᱡᱤᱠ ᱠᱚᱫᱚᱧ ᱧᱮᱞ ᱠᱮᱫᱟ, ᱮᱠᱮᱱ ᱢᱤᱫᱴᱮᱱ ᱞᱮᱵᱮᱞ ᱛᱮᱜᱮ ᱪᱟᱞᱟᱜ ᱠᱟᱱᱟ, ᱵᱟᱨᱭᱟ, ᱯᱷᱤᱢᱮᱞ ᱢᱮᱞ᱾ ᱢᱮᱱᱠᱷᱟᱱ ᱚᱱᱟ ᱛᱟᱞᱟᱨᱮ ᱟᱨᱦᱚᱸ ᱠᱚᱨᱟᱥ ᱵᱷᱤᱛᱨᱤ ᱨᱮ ᱟᱨᱦᱚᱸ ᱢᱮᱱᱟᱜᱼᱟ, second tune, third tune, fourth tune, ᱱᱚᱣᱟ ᱡᱩᱫᱤ ᱢᱤᱫ ᱥᱚᱸᱜᱮ ᱛᱮ ᱥᱟᱰᱮᱭᱟ, ᱚᱱᱟ ᱨᱮᱱᱟᱜ ᱥᱤᱵᱤᱞ ᱫᱚ ᱯᱟᱥᱮᱡ ᱵᱟᱵᱚᱱ, ᱥᱟᱱᱛᱟᱞᱤ ᱥᱮᱨᱮᱧ ᱫᱚ ᱵᱟᱝ ᱩᱰᱩᱠᱚᱜ ᱠᱟᱱᱟ, ᱵᱟᱝ ᱦᱮᱡ ᱠᱟᱱᱟ ᱱᱤᱛ ᱫᱷᱟᱹᱵᱤᱡ᱾ ᱡᱩᱫᱤ ᱚᱱᱟ ᱵᱚᱱ ᱠᱚᱨᱟᱣ ᱠᱮᱭᱟ ᱠᱚ, ᱵᱚᱱ ᱠᱚᱨᱟᱣ ᱫᱟᱲᱮ ᱠᱮᱭᱟ, ᱥᱮ ᱚᱱᱠᱟᱱ ᱢᱤᱭᱩᱡᱤᱥᱤᱭᱟᱱ ᱡᱟᱹᱨᱩᱲᱟ, ᱵᱟᱝᱠᱷᱟᱱ ᱵᱟᱝ ᱦᱩᱭᱩᱜᱼᱟ᱾ ᱚᱠᱟᱴᱟᱜ ᱫᱚ ᱟᱞᱮ ᱵᱮᱱᱰ ᱨᱮᱞᱮ ᱠᱟᱹᱢᱤᱭᱮᱫᱟ, ᱮᱴᱟᱜ ᱜᱤᱫᱽᱨᱟᱹ, ᱛᱚ ᱩᱱᱠᱩ ᱫᱚ ᱮᱴᱟᱜ ᱜᱤᱫᱽᱨᱟᱹ ᱠᱟᱱᱟ ᱠᱚ ᱮᱱᱛᱮᱫ᱾ ᱟᱫᱚ ᱦᱚᱲ ᱛᱮᱫᱚ ᱵᱟᱨᱭᱟ ᱥᱮᱨᱮᱧ ᱦᱟᱸᱜ ᱯᱟᱥᱮᱡ ᱤᱧ ᱱᱤᱛ ᱫᱷᱟᱹᱵᱤᱡ ᱤᱧ, ᱢᱟᱱᱮ ᱚᱞ ᱠᱟᱹᱫᱟᱹᱧ, ᱟᱨ ᱢᱤᱫᱴᱮᱱ ᱞᱮ ᱵᱟᱡᱟᱣ ᱠᱟᱫᱟ ᱱᱟᱦᱟᱜ᱾ ᱟᱨ ᱵᱟᱦᱟ ᱨᱮᱱᱟᱜ ᱢᱤᱫᱴᱮᱱ ᱠᱟᱛᱷᱟ ᱪᱟᱞᱟᱜ ᱠᱟᱱ ᱛᱟᱦᱮᱱᱟ, ᱱᱚᱜᱼᱚᱭ ᱵᱷᱳᱴ ᱵᱚᱞᱚᱭᱮᱱ ᱛᱮ ᱚᱱᱟ ᱦᱚᱸ ᱥᱴᱚᱯ ᱨᱮ ᱢᱮᱱᱟᱜᱼᱟ, ᱠᱷᱟᱹᱞᱤ ᱰᱤᱭᱩᱴᱤ ᱜᱮ ᱵᱟᱹᱲᱛᱤ ᱟᱠᱟᱱ ᱛᱟᱞᱮᱭᱟ᱾ ᱡᱟᱭ ᱦᱳᱠ, ᱵᱟᱦᱟ ᱱᱟᱦᱟᱜ ᱯᱟᱥᱮᱡ ᱱᱤᱭᱟᱹ ᱛᱟᱭᱚᱢ ᱦᱟᱸᱜ ᱥᱟᱰᱮᱧ ᱟᱸᱡᱚᱢ ᱦᱚᱪᱚ ᱵᱚᱱᱟ, ᱟᱨ ᱚᱱᱟ ᱫᱚ ᱵᱮᱱᱰ ᱠᱷᱚᱱ ᱜᱮ᱾ ᱱᱚᱣᱟ ᱠᱚ ᱛᱤᱱᱟᱹᱜ ᱢᱚᱡᱽ ᱥᱟᱰᱮᱭᱟ᱾ ᱦᱮᱸ, ᱮᱠᱫᱚᱢ ᱟᱹᱰᱤ ᱱᱟᱯᱟᱭ ᱠᱟᱛᱷᱟ᱾ ᱱᱚᱣᱟ ᱠᱚ ᱪᱷᱟᱰᱟ ᱠᱟᱛᱮᱫ ᱦᱚᱸ ᱟᱹᱰᱤ ᱟᱭᱢᱟ ᱵᱷᱤᱰᱤᱭᱳ ᱠᱚᱨᱮ ᱟᱢᱮᱢ ᱧᱮᱞ ᱧᱟᱢᱚᱜᱼᱟ ᱥᱮᱢ ᱧᱮᱞ ᱛᱤᱭᱟᱹᱜ ᱟᱠᱟᱱᱟ᱾ ᱟᱵᱚᱨᱮᱱ ᱢᱟᱱᱚᱛᱟᱱ ᱨᱟᱢ ᱠᱤᱥᱠᱩ ᱥᱟᱶᱛᱮ ᱟᱢᱮᱢ ᱠᱟᱹᱢᱤ ᱟᱠᱟᱫᱟ ᱥᱮ ᱚᱨᱚᱝ ᱠᱟᱫᱟᱢ ᱥᱮᱢ ᱵᱟᱱᱟᱢ ᱟᱠᱟᱫᱟ᱾ ᱛᱤᱱᱨᱮ ᱩᱱᱤ ᱥᱟᱶᱛᱮᱢ ᱠᱟᱹᱢᱤᱭᱮᱫ ᱛᱟᱦᱮᱸ ᱠᱟᱱᱟ, ᱟᱢᱟᱜ ᱟᱹᱱᱟᱹᱭᱠᱟᱹᱣ ᱚᱠᱟ ᱞᱮᱠᱟ ᱛᱟᱦᱮᱸ ᱠᱟᱱ ᱛᱟᱢᱟ? ᱩᱱᱤ ᱫᱚ ᱟᱹᱰᱤ ᱢᱟᱨᱟᱝ ᱦᱚᱲ ᱜᱮᱭ ᱛᱟᱦᱮᱸ ᱠᱟᱱᱟ᱾ ᱮᱱᱛᱮ ᱩᱱᱤᱭᱟᱜ ᱥᱮᱨᱮᱧ ᱟᱸᱡᱚᱢ ᱟᱸᱡᱚᱢ ᱛᱮᱜᱮ ᱤᱧ ᱦᱚᱧ ᱦᱟᱨᱟ ᱞᱮᱱᱟ᱾ ᱟᱨ ᱠᱳᱞᱠᱟᱛᱟ ᱨᱮ ᱦᱮᱡ ᱠᱟᱛᱮ ᱟᱨᱦᱚᱸᱧ ᱧᱟᱢ ᱠᱮᱫᱮᱭᱟ᱾ ᱟᱨ ᱩᱱᱤ ᱥᱚᱸᱜᱮ ᱜᱮ ᱢᱩᱪᱟᱹᱫ ᱫᱷᱟᱹᱵᱤᱡ ᱦᱚᱸᱧ ᱛᱟᱦᱮᱸᱭᱮᱱᱟ᱾ ᱢᱮᱱᱠᱷᱟᱱ ᱩᱱᱤ ᱥᱚᱸᱜᱮ ᱨᱮᱰᱤᱭᱳ ᱥᱮᱱᱴᱟᱨ ᱨᱮ ᱟᱭᱢᱟ ᱫᱚᱢᱤᱧ ᱠᱟᱹᱢᱤ ᱠᱮᱫᱟ, ᱫᱩᱨᱚᱫᱚᱨᱥᱚᱱ ᱨᱤᱧ ᱠᱟᱹᱢᱤ ᱠᱮᱫᱟ, ᱵᱟᱨᱦᱮ ᱨᱮᱦᱚᱸᱧ ᱯᱨᱳᱜᱨᱟᱢ ᱠᱮᱫᱟ ᱩᱱᱤ ᱥᱚᱸᱜᱮ᱾ ᱩᱱᱤ ᱥᱚᱸᱜᱮ ᱠᱟᱹᱢᱤ ᱠᱟᱛᱮ ᱢᱟᱱᱮ ᱟᱹᱰᱤ ᱡᱩᱫᱟᱹ ᱟᱹᱭᱠᱟᱹᱜ ᱠᱟᱱ ᱛᱟᱦᱮᱱᱟ, ᱢᱟᱱᱮ ᱵᱟᱹᱧ ᱥᱚᱫᱚᱨ ᱫᱟᱲᱮᱭᱟᱜ ᱠᱟᱱᱟ ᱞᱟᱹᱭᱛᱮ, ᱩᱱᱟᱹᱜ ᱨᱟᱹᱥᱠᱟᱹ ᱟᱨ ᱩᱱᱟᱹᱜ ᱢᱚᱡᱽ᱾ ᱟᱨ ᱩᱱᱤ ᱥᱚᱸᱜᱮ ᱫᱚ ᱚᱱᱟ ᱠᱮᱥᱮᱴ ᱠᱚ ᱵᱮᱱᱟᱣ ᱠᱟᱛᱮ, ᱢᱩᱪᱟᱹᱫ ᱠᱮᱥᱮᱴ ᱢᱤᱫᱴᱮᱱ ᱜᱮᱞᱮ ᱵᱮᱱᱟᱣ ᱞᱮᱫᱟ, ᱚᱱᱟ ᱫᱚ ᱵᱟᱵᱩᱞ ᱢᱟᱨᱰᱤ, ᱤᱧ ᱟᱨ ᱨᱟᱢ ᱠᱤᱥᱠᱩ᱾ ᱟᱹᱞᱤᱧ ᱫᱚ ᱢᱤᱭᱩᱡᱤᱠ ᱞᱤᱧ ᱛᱟᱦᱮᱸ ᱠᱟᱱᱟ, ᱵᱟᱵᱩᱞ ᱢᱟᱨᱰᱤ ᱛᱟᱹᱞᱤᱧ ᱫᱚ᱾ ᱟᱫᱚ ᱡᱟᱭᱦᱳᱠ, ᱢᱤᱫᱴᱮᱱ ᱠᱮᱥᱮᱴ ᱵᱮᱱᱟᱣ ᱨᱮ ᱱᱩᱱᱟᱹᱜ ᱞᱮ ᱠᱚᱥᱴᱚᱭᱮᱱᱟ, ᱱᱩᱱᱟᱹᱜ ᱞᱮ ᱱᱚᱝᱠᱟ ᱞᱮ ᱟᱸᱠᱵᱟᱠᱟᱣ ᱪᱟᱵᱟᱭᱮᱱᱟ᱾ ᱢᱮᱱᱠᱷᱟᱱ ᱚᱱᱟ ᱥᱮᱨᱮᱧ ᱫᱚ ᱛᱟᱦᱮᱸ ᱠᱟᱱᱟ ᱱᱚᱣᱟ ᱛᱚᱣᱟ ᱫᱟᱨᱮ ᱨᱮ᱾ ᱟᱨ ᱚᱱᱟ ᱥᱮᱨᱮᱧ ᱫᱚ ᱱᱟᱦᱟᱜ ᱤᱭᱩᱴᱩᱵᱽ ᱨᱮ ᱢᱮᱱᱟᱜ ᱜᱮᱭᱟ᱾ ᱮᱰᱤᱴ ᱥᱚᱢᱚᱭ ᱫᱚ, ᱨᱮᱠᱚᱨᱰ ᱫᱚ ᱨᱮᱠᱚᱨᱰ ᱮᱱᱟ, ᱢᱮᱱᱠᱷᱟᱱ ᱮᱰᱤᱴ ᱥᱚᱢᱚᱭ ᱫᱚ ᱱᱚᱝᱠᱟ ᱦᱩᱭ ᱠᱟᱱᱟ ᱡᱮ ᱮᱢᱚᱱ ᱢᱤᱫᱴᱮᱱ ᱡᱟᱭᱜᱟ ᱨᱮ ᱚᱱᱟ ᱠᱟᱛᱷᱟ ᱦᱤᱡᱩᱜ ᱠᱟᱱᱟ, ᱢᱤᱭᱩᱡᱤᱠ ᱦᱤᱡᱩᱜ ᱠᱟᱱᱟ, ᱟᱨ ᱩᱱᱟᱹᱜ ᱢᱚᱡᱽ ᱵᱚᱞᱮ ᱵᱤᱱᱟᱹ ᱱᱳᱴᱮᱥᱚᱱ ᱛᱮᱜᱮ ᱞᱮ ᱢᱤᱭᱩᱡᱤᱠ ᱠᱮᱫᱟ, ᱠᱚᱢᱯᱞᱤᱴ ᱮᱱᱟ᱾ ᱮᱰᱤᱴ ᱥᱚᱢᱚᱭ ᱫᱚ ᱵᱟᱞᱮ ᱥᱟᱢᱵᱲᱟᱣ ᱫᱟᱲᱮᱭᱟᱜ ᱠᱟᱱᱟ᱾ ᱚᱱᱟ ᱜᱚᱜᱚ ᱪᱮᱛᱟᱱ ᱨᱮ ᱛᱟᱦᱮᱸ ᱠᱟᱱᱟ, ᱜᱚᱜᱚ ᱫᱩᱞᱟᱹᱲ ᱪᱮᱛᱟᱱ ᱨᱮ᱾ ᱟᱫᱚ ᱟᱯᱟᱱ ᱟᱹᱯᱤᱱ ᱨᱮᱠᱚᱨᱰᱤᱝ ᱥᱴᱩᱰᱤᱭᱳ ᱠᱷᱚᱱ ᱞᱮ ᱩᱰᱩᱝᱚᱜ ᱠᱟᱱᱟ ᱟᱨ ᱞᱮ ᱨᱟᱜ ᱵᱷᱟᱜᱟᱜ ᱠᱟᱱᱟ ᱟᱨ ᱞᱮ ᱵᱚᱞᱚᱜ ᱠᱟᱱᱟ᱾ ᱦᱟᱹᱱᱤ ᱦᱚᱸ ᱚᱱᱠᱟᱭ ᱩᱰᱩᱝᱚᱜ ᱠᱟᱱᱟ, ᱩᱱᱤ ᱦᱚᱸ ᱚᱱᱠᱟᱭ ᱨᱟᱜ ᱵᱷᱟᱜᱟᱜ ᱠᱟᱱᱟ, ᱟᱨᱦᱚᱸᱭ ᱵᱚᱞᱚᱜ ᱠᱟᱱᱟ᱾ ᱚᱱᱠᱟ ᱚᱱᱠᱟᱛᱮ ᱵᱟᱞᱮ ᱵᱩᱡᱷᱟᱹᱣ ᱦᱚᱪᱚᱜ ᱠᱟᱱᱟ ᱡᱮ ᱟᱞᱮ ᱡᱮ ᱩᱱᱟᱹᱜ ᱞᱮ, ᱟᱞᱮ ᱛᱟᱞᱟᱨᱮ ᱦᱩᱭᱩᱜ ᱠᱟᱱᱟ ᱱᱚᱝᱠᱟ᱾ ᱢᱮᱱᱠᱷᱟᱱ ᱟᱯᱟᱱ ᱟᱹᱯᱤᱱ ᱢᱟᱱᱮ ᱠᱚᱥᱴᱚ ᱞᱮ ᱟᱹᱭᱠᱟᱹᱣ ᱮᱫᱟ ᱚᱱᱟ ᱥᱮᱨᱮᱧ ᱟᱸᱡᱚᱢ ᱛᱮ ᱟᱞᱮ ᱜᱮ᱾ ᱟᱫᱚ ᱢᱩᱪᱟᱹᱫ ᱨᱮᱫᱚ ᱟᱞᱮ ᱛᱮᱜᱮ ᱞᱮ ᱥᱟᱵ ᱧᱟᱢ ᱮᱱᱟ᱾ ᱢᱟᱱᱮ ᱫᱮᱨᱤᱜ ᱠᱟᱱᱟᱞᱮ, ᱪᱮᱫ ᱵᱟᱜᱟᱱ ᱜᱟᱱᱮᱢ ᱩᱰᱩᱠᱚᱜ ᱠᱟᱱᱟ ᱪᱮᱫᱟᱜ? ᱟᱨ ᱤᱛᱠᱤᱛ ᱤᱛᱠᱤᱛ ᱛᱮᱞᱮ ᱦᱤᱡᱩᱜ ᱠᱟᱱᱟ, ᱟᱨ ᱢᱮᱫ ᱠᱚ ᱟᱨᱟᱜᱚᱜ ᱠᱟᱱᱟ᱾ ᱟᱫᱚ ᱢᱩᱪᱟᱹᱫ ᱨᱮ ᱟᱫᱚ ᱞᱮ ᱥᱚᱫᱚᱨ ᱮᱱᱟ ᱵᱚᱞᱮ, ᱢᱟᱱᱮ ᱪᱮᱫ ᱠᱟᱱᱟ ᱚᱱᱟ ᱨᱮᱱᱟᱜ ᱢᱚᱛᱞᱚᱵ᱾ ᱟᱫᱚ ᱚᱱᱟ ᱥᱮᱨᱮᱧ ᱫᱚ ᱤᱭᱩᱴᱩᱵᱽ ᱨᱮᱦᱚᱸ ᱢᱮᱱᱟᱜ ᱜᱮᱭᱟ ᱱᱟᱦᱟᱜ, ᱠᱟᱛᱷᱟ ᱱᱤᱛᱚᱜ ᱫᱚ ᱵᱟᱹᱧ ᱫᱤᱥᱟᱹᱭᱮᱫᱟ, ᱛᱚᱣᱟ ᱫᱟᱨᱮ᱾ ᱟᱪᱪᱷᱟ, ᱚᱱᱮ ᱡᱮ ᱚᱠᱟᱴᱟᱜ ᱥᱮᱨᱮᱧ ᱟᱯᱮ ᱯᱮ ᱨᱮᱠᱚᱨᱰᱤᱝ ᱟᱨ ᱮᱰᱤᱴᱤᱝ ᱚᱠᱛᱮ ᱨᱮ ᱡᱟᱦᱟᱸ ᱯᱮ, ᱚᱱᱟ ᱟᱢᱟᱜ ᱟᱹᱱᱟᱹᱭᱠᱟᱹᱣᱮᱢ ᱞᱟᱹᱭ ᱠᱮᱫᱟ, ᱚᱱᱟᱜᱮ ᱠᱷᱟᱴᱚ ᱢᱟᱪᱷᱟᱛᱮ ᱚᱨᱚᱝ ᱟᱸᱡᱚᱢ ᱵᱚᱱ ᱢᱮ᱾ ᱟᱪᱪᱷᱟ, ᱵᱮᱦᱞᱟ ᱛᱮᱜᱮ᱾